ᱫᱷᱤᱨᱤ ᱚᱠᱚᱭᱟᱜ ᱡᱟᱭᱜᱟ ᱨᱮ ᱢᱮᱱᱟᱜᱼᱟ? ᱟᱵᱚᱣᱟᱜ ᱡᱟᱭᱜᱟ ᱨᱮ ᱥᱮ ᱮᱴᱟᱜ ᱦᱚᱲᱟᱜ ᱡᱟᱭᱜᱟ ᱨᱮ? ᱟᱫᱚ ᱢᱚᱛᱞᱚᱵ ᱱᱚᱣᱟ ᱵᱩᱡᱷᱟᱹᱣ ᱯᱮ, ᱛᱤᱦᱤᱧ ᱫᱚ ᱢᱮᱱᱮᱫ ᱠᱟᱱᱟ ᱠᱚ, ᱢᱤᱫ ᱡᱟᱸᱜᱟᱧ, ᱵᱟᱱᱟᱨ ᱡᱟᱸᱜᱟᱧ ᱥᱟᱢᱟᱜ ᱛᱟᱢᱟ ᱟᱨ ᱪᱟᱨ ᱪᱟᱠᱟ ᱜᱟᱹᱰᱤᱧ ᱠᱤᱨᱤᱧ ᱟᱢᱟ᱾ ᱟᱨ ᱟᱢ ᱢᱮᱱᱫᱟ, ᱦᱮᱸ, ᱟᱹᱰᱤ ᱠᱩᱥᱤ, ᱦᱮᱸ, ᱜᱟᱹᱰᱤ ᱛᱤᱧ ᱫᱟᱬᱟ ᱵᱟᱲᱟᱭᱟ, ᱡᱟᱸᱜᱟ ᱥᱟᱢᱟᱜ ᱠᱟᱛᱮ ᱪᱤᱠᱟᱹᱭᱟ? ᱟᱫᱚ ᱥᱮᱢ ᱴᱩ ᱥᱮᱢ, ᱟᱵᱚᱣᱟᱜ ᱡᱟᱭᱜᱟ ᱠᱷᱚᱱ ᱫᱷᱤᱨᱤ ᱪᱟᱞᱟᱜ ᱠᱟᱱᱟ, ᱟᱵᱚᱣᱟᱜ ᱡᱟᱭᱜᱟ ᱠᱷᱚᱱ ᱠᱚᱭᱞᱟ ᱪᱟᱞᱟᱜ ᱠᱟᱱᱟ, ᱟᱵᱚᱣᱟᱜ ᱡᱟᱭᱜᱟ ᱠᱷᱚᱱ ᱠᱷᱟᱱᱤᱡᱽ ᱥᱚᱢᱯᱚᱫᱟ ᱪᱟᱞᱟᱜ ᱠᱟᱱᱟ, ᱵᱤᱨ ᱵᱩᱨᱩ ᱠᱷᱚᱱ ᱠᱷᱟᱱᱤᱡᱽ ᱥᱚᱢᱯᱚᱫᱟ ᱪᱟᱞᱟᱜ ᱠᱟᱱᱟ, ᱚᱱᱟ ᱟᱹᱠᱷᱨᱤᱧ ᱠᱟᱛᱮ ᱜᱮ ᱛᱮᱦᱮᱧ ᱟᱵᱚ ᱠᱚ ᱟᱹᱥᱩᱞᱮᱫ ᱵᱚᱱᱟ᱾ ᱚᱱᱟ ᱩᱫᱟᱦᱚᱨᱚᱱ ᱛᱤᱧ ᱥᱚᱢᱡᱷᱟᱣ ᱟᱯᱮᱭᱟ᱾ ᱪᱮᱫ ᱞᱮᱠᱟᱛᱮ ᱟᱵᱚ ᱜᱩᱞᱟᱢ ᱢᱮᱱᱟᱜ ᱵᱚᱱᱟ? ᱢᱤᱫᱴᱮᱡ ᱜᱩᱯᱤ ᱠᱚᱲᱟᱢ ᱫᱚᱦᱚ ᱠᱮᱫᱮᱭᱟ, 10ᱴᱤ ᱠᱟᱰᱟ ᱢᱮᱱᱟᱜ ᱠᱚ ᱛᱟᱢᱟ, ᱟᱨᱮᱢ ᱢᱮᱛᱟ ᱫᱮᱭᱟ, "ᱦᱮᱱᱟ ᱵᱟᱹᱵᱩ, ᱜᱩᱯᱤ ᱠᱟᱛᱮ ᱜᱟᱥᱟᱣ ᱥᱟᱯᱷᱟ ᱠᱚᱣᱟᱢ ᱟᱨᱮᱢ ᱟᱹᱜᱩ ᱠᱚᱣᱟ᱾" ᱟᱫᱚ ᱩᱱᱠᱩ ᱜᱩᱯᱤ ᱠᱚᱲᱟ ᱫᱚ ᱪᱮᱫ ᱮ ᱪᱤᱠᱟᱹ ᱠᱮᱫᱟ? ᱩᱱᱤ ᱫᱚ ᱤᱫᱤ ᱠᱮᱫ ᱠᱚᱣᱟᱭ, ᱟᱹᱛᱤᱧ ᱵᱤ ᱠᱮᱫ ᱠᱚᱣᱟᱭ, ᱜᱟᱥᱟᱣ ᱥᱟᱯᱷᱟ ᱠᱮᱫ ᱠᱚᱣᱟᱭ, ᱟᱨ ᱢᱤᱫᱴᱮᱡ ᱫᱚ ᱫᱤᱠᱩ ᱴᱷᱮᱡ ᱟᱹᱠᱷᱨᱤᱧ ᱠᱮᱫᱮᱭᱟ ᱠᱟᱰᱟ ᱫᱚ᱾ ᱟᱨ ᱪᱮᱫ ᱮ ᱪᱤᱠᱟᱹ ᱠᱮᱫᱟ? ᱢᱤᱫ ᱵᱳᱛᱚᱞ ᱦᱟᱺᱰᱤ ᱟᱹᱜᱩᱣᱟᱜ ᱢᱮᱭᱟ, ᱠᱤᱪᱨᱤᱡ ᱟᱹᱜᱩᱣᱟᱜ ᱢᱮᱭᱟ, ᱪᱟᱣᱞᱮ ᱟᱹᱜᱩᱣᱟᱜ ᱢᱮᱭᱟ᱾ ᱟᱫᱚ ᱟᱢ ᱫᱚ ᱪᱟᱣᱞᱮ ᱟᱨ ᱠᱤᱪᱨᱤᱡ ᱟᱨ ᱞᱟᱹᱰᱩ ᱟᱹᱜᱩᱣᱟᱜ ᱢᱮᱛᱮ ᱵᱟᱢ ᱠᱩᱞᱤ ᱞᱮᱫᱮᱭᱟ, "ᱦᱮᱱᱟ ᱵᱟᱹᱵᱩ, ᱢᱤᱫᱴᱮᱡ ᱠᱟᱰᱟ ᱫᱚ ᱚᱱᱠᱟ ᱠᱮᱫᱮᱭᱟ?" ᱪᱮᱫᱟᱜ ᱛᱮ ᱟᱢ ᱩᱱᱤ ᱡᱚᱢᱮ ᱟᱹᱜᱩᱣᱟᱜ ᱢᱮᱭᱟ᱾ ᱫᱚᱥᱟᱨ ᱦᱟᱯᱛᱟ ᱟᱨᱦᱚᱸ ᱦᱩᱭᱱᱟ, ᱟᱨᱦᱚᱸ ᱟᱹᱛᱤᱧᱮ ᱤᱫᱤ ᱠᱚᱣᱟ, ᱵᱟᱹᱭ ᱵᱟᱹᱭ ᱛᱮ ᱠᱟᱰᱟ ᱫᱚᱭ ᱟᱹᱠᱷᱨᱤᱧ ᱦᱚᱨᱟᱭᱮᱫ ᱠᱚᱣᱟ᱾ ᱟᱨ ᱟᱢ ᱫᱚ ᱱᱚᱣᱟ ᱤᱭᱟᱹᱛᱮ ᱠᱩᱥᱤ ᱢᱮᱱᱟᱜ ᱢᱮᱭᱟ, ᱪᱮᱫᱟᱜ ᱛᱮ ᱦᱟᱺᱰᱤ ᱮᱢᱟᱢ ᱠᱟᱱᱟ, ᱱᱚᱣᱟ ᱤᱭᱟᱹᱛᱮ ᱠᱩᱥᱤ ᱢᱮᱱᱟᱜ ᱢᱮᱭᱟ, ᱪᱮᱫᱟᱜ ᱛᱮ ᱟᱢ ᱪᱟᱣᱞᱮ ᱮᱢᱟᱢ ᱠᱟᱱᱟ, ᱱᱚᱣᱟ ᱤᱭᱟᱹᱛᱮ ᱠᱩᱥᱤ ᱢᱮᱱᱟᱜ ᱢᱮᱭᱟ, ᱪᱮᱫᱟᱜ ᱛᱮ ᱚᱲᱟᱜ ᱮᱢᱟᱢ ᱠᱟᱱᱟ᱾ ᱥᱮᱢ ᱴᱩ ᱥᱮᱢ ᱱᱤᱭᱟᱹ ᱠᱟᱹᱦᱱᱤ ᱠᱟᱱ ᱜᱮᱭᱟ᱾ ᱚᱠᱚᱭ ᱫᱚ ᱜᱩᱯᱤ ᱠᱚᱲᱟ ᱠᱟᱱᱟ ᱠᱚ, ᱱᱚᱰᱮ ᱫᱚ ᱚᱱᱩᱥᱩᱪᱤᱛ ᱪᱷᱮᱛᱨᱚ ᱠᱟᱱᱟ, ᱱᱚᱣᱟ ᱫᱚ ᱫᱟᱢᱤᱱ ᱮᱠᱚ ᱪᱷᱮᱛᱨᱚ ᱠᱟᱱᱟ, ᱱᱚᱰᱮ ᱫᱚ ᱠᱤᱨᱤᱧ ᱟᱹᱠᱷᱨᱤᱧ ᱵᱟᱹᱱᱩᱜᱼᱟ᱾ ᱠᱤᱨᱤᱧ ᱟᱹᱠᱷᱨᱤᱧ ᱵᱟᱹᱱᱩᱜᱼᱟ, ᱪᱟᱦᱮ ᱰᱤᱥᱤ ᱦᱳ, ᱪᱟᱦᱮ ᱮᱥᱯᱤ ᱦᱳ, ᱪᱟᱦᱮ ᱯᱨᱚᱫᱷᱟᱱ ᱢᱚᱱᱛᱨᱤ, ᱢᱩᱠᱷᱭᱚ ᱢᱚᱱᱛᱨᱤ, ᱚᱠᱚᱭᱟᱜ ᱦᱚᱸ ᱚᱫᱷᱤᱠᱟᱨ ᱵᱟᱹᱱᱩᱜᱼᱟ᱾ ᱱᱚᱣᱟ ᱡᱟᱭᱜᱟ ᱫᱚ ᱩᱱᱤᱭᱟᱜ ᱠᱟᱱᱟ, ᱚᱠᱚᱭ ᱫᱚ ᱱᱚᱰᱮᱱᱤᱡ ᱠᱟᱱᱟ᱾ ᱱᱚᱣᱟ ᱡᱟᱭᱜᱟ ᱫᱚ ᱱᱚᱣᱟ ᱟᱹᱛᱩ ᱨᱮᱱ ᱦᱚᱲᱟᱜ ᱠᱟᱱᱟ᱾ ᱱᱚᱣᱟ ᱡᱟᱭᱜᱟ ᱨᱮ ᱟᱜᱟᱨ ᱯᱨᱚᱫᱷᱟᱱ ᱢᱚᱱᱛᱨᱤ ᱯᱷᱮᱰᱚᱜ ᱨᱮᱱᱟᱜ ᱞᱟᱹᱠᱛᱤ ᱯᱟᱲᱟᱣ ᱟᱭᱟ ᱵᱟᱝ, ᱛᱚ ᱢᱟᱹᱡᱷᱤ ᱵᱟᱵᱟ ᱦᱟᱥᱛᱟᱠᱷᱚᱨ ᱦᱟᱛᱟᱣ ᱦᱩᱭᱩᱜ ᱛᱟᱭᱟ, ᱜᱨᱟᱢ ᱥᱚᱵᱷᱟ ᱨᱮᱱᱟᱜ ᱚᱱᱩᱢᱚᱛᱤ ᱦᱟᱛᱟᱣ ᱦᱩᱭᱩᱜ ᱛᱟᱭᱟ, ᱟᱹᱛᱩ ᱵᱟᱹᱭᱥᱤ ᱨᱮᱱᱟᱜ ᱚᱱᱩᱢᱚᱛᱤ ᱦᱟᱛᱟᱣ ᱦᱩᱭᱩᱜ ᱛᱟᱭᱟ᱾ ᱞᱮᱠᱤᱱ ᱛᱮᱦᱮᱧ ᱩᱱᱤ ᱢᱟᱹᱞᱤᱠ ᱮ ᱦᱩᱫᱤᱥᱚᱜ ᱠᱟᱱᱟ, ᱛᱮᱦᱮᱧ ᱚᱠᱚᱭ ᱠᱟᱱᱟ ᱠᱚ ᱱᱚᱰᱮ ᱯᱚᱫᱟᱫᱷᱤᱠᱟᱨᱤ, ᱚᱠᱚᱭ ᱠᱟᱹᱢᱤ ᱵᱚᱫᱚᱞ ᱛᱮ ᱯᱮᱢᱮᱱᱴ ᱠᱚ ᱦᱟᱛᱟᱣ ᱫᱟ, ᱠᱟᱹᱢᱤ ᱵᱚᱫᱚᱞ ᱛᱮ ᱯᱚᱭᱥᱟ ᱠᱚ ᱦᱟᱛᱟᱣ ᱫᱟ, ᱡᱚ ᱠᱟᱢ ᱠᱮ ᱵᱚᱫᱞᱮ ᱯᱟᱜᱟᱨ ᱞᱮᱛᱟ ᱣᱚ ᱱᱚᱠᱚᱨ ᱦᱮ᱾ ᱞᱮᱠᱤᱱ ᱛᱮᱦᱮᱧ ᱩᱱᱠᱩ ᱢᱟᱹᱞᱤᱠ ᱠᱚ ᱵᱮᱱᱟᱣ ᱠᱟᱱᱟ᱾ ᱛᱮᱦᱮᱧ ᱪᱮᱫ ᱞᱮᱠᱟ ᱠᱟᱰᱟᱭ ᱟᱹᱠᱷᱨᱤᱧ ᱠᱮᱫ ᱠᱚᱣᱟ ᱩᱱᱤ ᱜᱩᱯᱤ ᱠᱚᱲᱟ, ᱚᱱᱠᱟ ᱜᱮ ᱛᱮᱦᱮᱧ ᱟᱵᱚᱣᱟᱜ ᱵᱤᱨ ᱵᱩᱨᱩ, ᱟᱵᱚᱣᱟᱜ ᱡᱚᱞ ᱡᱚᱝᱜᱚᱞ ᱡᱟᱢᱤᱱ, ᱱᱚᱰᱮ ᱨᱟᱥᱴᱨᱚᱯᱚᱛᱤ, ᱨᱟᱡᱽᱯᱟᱞ, ᱱᱚᱰᱮ DC, SP, CO, BDO ᱱᱚᱣᱟ ᱤᱭᱟᱹᱛᱮ ᱠᱚ ᱱᱤᱭᱩᱠᱛᱤ ᱟᱠᱟᱫ ᱠᱚᱣᱟ ᱡᱮ ᱵᱚᱞᱮ ᱱᱚᱰᱮ ᱯᱟᱨᱛᱷᱟᱜᱟᱡᱽ ᱯᱟᱨᱛᱷᱟ ᱨᱮᱱᱟᱜ ᱱᱤᱭᱚᱢ ᱠᱟᱹᱱᱩᱱ, ᱱᱚᱰᱮᱱᱟᱜ ᱡᱚᱞ ᱡᱚᱝᱜᱚᱞ ᱡᱟᱢᱤᱱ ᱟᱯᱮ ᱵᱟᱧᱪᱟᱣ ᱫᱚᱦᱚ ᱠᱟᱜ ᱯᱮ, ᱚᱱᱟ ᱱᱤᱭᱚᱢ ᱢᱮᱱᱟᱜ ᱛᱟᱵᱚᱱᱟ᱾ ᱪᱮᱫᱟᱜ ᱥᱮ ᱱᱩᱠᱩᱣᱟᱜ ᱫᱮᱱ ᱠᱟᱱᱟ, ᱱᱩᱠᱩ ᱟᱵᱚᱨᱮᱱ ᱥᱟᱹᱦᱤᱫ ᱥᱤᱫᱩ ᱠᱟᱹᱱᱦᱩ, ᱪᱟᱸᱫ ᱵᱷᱟᱭᱨᱳ ᱢᱩᱨᱢᱩ, ᱱᱩᱠᱩ ᱠᱚᱣᱟᱜ ᱫᱮᱱ ᱠᱟᱱᱟ᱾ ᱞᱮᱠᱤᱱ ᱛᱤᱦᱤᱧ ᱤᱧ ᱠᱩᱠᱞᱤ ᱛᱟᱦᱮᱱ ᱛᱤᱧᱟ, ᱟᱯᱮ ᱴᱷᱮᱱ ᱥᱟᱣᱟᱞ ᱛᱟᱦᱮᱱ ᱛᱤᱧᱟ, ᱪᱮᱫ ᱟᱵᱚᱣᱟᱜ ᱡᱚᱞ ᱡᱚᱝᱜᱚᱞ ᱡᱟᱢᱤᱱ, ᱟᱵᱚᱣᱟᱜ ᱡᱩᱢᱤ ᱡᱟᱭᱜᱟ, ᱱᱩᱠᱩ DC, SP, ᱛᱷᱟᱱᱟ ᱯᱨᱚᱵᱷᱟᱨᱤ, ᱛᱤᱱᱟᱹᱜ ᱯᱨᱚᱥᱟᱥᱚᱱ ᱢᱮᱱᱟᱜ ᱠᱚᱣᱟ, ᱚᱠᱚᱭ ᱫᱚ ᱜᱚᱵᱷᱚᱨᱱᱢᱮᱱᱴ ᱥᱟᱨᱵᱷᱤᱥ ᱵᱚᱱ ᱢᱮᱛᱟ ᱠᱚ ᱠᱟᱱ, ᱚᱠᱚᱭ ᱫᱚ ᱟᱵᱚᱣᱟᱜ ᱠᱟᱹᱢᱤ ᱞᱟᱹᱜᱤᱫ ᱢᱮᱱᱟᱜ ᱠᱚᱣᱟ, ᱟᱵᱚᱨᱮᱱ ᱱᱚᱣᱠᱚᱨ ᱠᱟᱱᱟ ᱠᱚ, ᱛᱤᱦᱤᱧ ᱟᱵᱚᱣᱟᱜ ᱡᱩᱢᱤ ᱡᱟᱭᱜᱟ ᱠᱚ ᱵᱟᱧᱪᱟᱣ ᱫᱟ ᱥᱮ ᱠᱚ ᱟᱹᱠᱷᱨᱤᱧ ᱫᱟ? ᱟᱵᱚᱣᱟᱜ ᱡᱩᱢᱤ ᱡᱟᱭᱜᱟ ᱵᱟᱧᱪᱟᱣ ᱫᱟᱠᱚ ᱥᱮ ᱟᱹᱠᱷᱨᱤᱧ ᱫᱟᱠᱚ? ᱛᱮᱦᱮᱧ ᱫᱚ ᱱᱚᱰᱮ ᱱᱩᱠᱩ ᱱᱤᱭᱩᱠᱛᱤ ᱠᱚ ᱧᱟᱢ ᱠᱮᱫᱟ ᱡᱮ ᱵᱚᱞᱮ ᱭᱟᱦᱟᱸ ᱠᱟ ᱡᱚᱞ ᱡᱟᱢᱤᱱ ᱠᱚ ᱵᱟᱪᱟᱭ ᱨᱟᱠᱷᱱᱟ ᱦᱟᱭ, ᱭᱟᱦᱟᱸ ᱠᱟ ᱱᱤᱭᱚᱢ ᱠᱟᱹᱱᱩᱱ ᱠᱚ ᱵᱟᱪᱟᱭ ᱨᱟᱠᱷᱱᱟ ᱦᱟᱭ᱾ ᱞᱮᱠᱤᱱ ᱛᱮᱦᱮᱧ ᱫᱚ ᱵᱟᱧᱪᱟᱣ ᱵᱚᱫᱚᱞ ᱛᱮ ᱱᱩᱠᱩ ᱫᱚ ᱵᱩᱨᱟ ᱵᱩᱨᱟ ᱴᱟᱠᱟ ᱠᱚ ᱟᱛᱟᱝ ᱫᱟ᱾ ᱟᱨ ᱱᱚᱰᱮᱱᱟᱜ ᱵᱤᱨ ᱵᱩᱨᱩ ᱠᱟᱱ, ᱱᱚᱰᱮᱱᱟᱜ ᱫᱟᱜ ᱠᱟᱱ, ᱱᱚᱰᱮᱱᱟᱜ ᱦᱟᱥᱟ ᱡᱟᱭᱜᱟ ᱠᱟᱱ, ᱡᱚᱛᱚ ᱠᱚ ᱟᱹᱠᱷᱨᱤᱧ ᱜᱤᱰᱤ ᱠᱟᱜ ᱠᱟᱱᱟ᱾ ᱟᱨ ᱦᱚᱲ ᱦᱚᱯᱚᱱ ᱫᱚ ᱫᱮᱞᱟᱭᱟ ᱛᱮᱦᱮᱧ ᱫᱚ ᱠᱟᱰᱟ ᱨᱚᱯᱚᱜ ᱧᱮᱞ, ᱫᱮᱞᱟᱭᱟ ᱦᱟᱸᱰᱮ ᱵᱚᱞ ᱜᱟᱛᱮ ᱧᱮᱞ, ᱦᱮᱸ ᱥᱮ ᱵᱟᱝ? ᱱᱚᱜᱼᱚ ᱱᱤᱭᱟᱹ ᱨᱮ ᱵᱷᱤᱲ ᱢᱮᱱᱟᱜ ᱵᱚᱱᱟ᱾ ᱦᱟᱲᱟᱢ ᱦᱚᱲᱮ ᱦᱩᱫᱤᱥ ᱫᱟ ᱪᱮᱫ ᱞᱮᱠᱟᱱ ᱦᱟᱺᱰᱤ ᱧᱩ ᱞᱮᱠᱷᱟᱱ ᱢᱚᱡᱽ ᱦᱩᱭᱩᱜᱼᱟ, ᱠᱩᱲᱤ ᱦᱚᱲᱮ ᱦᱩᱫᱤᱥ ᱫᱟ ᱪᱮᱫ ᱞᱮᱠᱟᱱ ᱠᱚᱲᱟ ᱴᱷᱮᱱ ᱡᱟᱶᱟᱭ ᱞᱮᱱᱠᱷᱟᱱ ᱢᱚᱡᱽ ᱦᱩᱭᱩᱜᱼᱟ, ᱠᱚᱲᱟ ᱦᱚᱲᱮ ᱦᱩᱫᱤᱥ ᱫᱟ ᱛᱤᱱᱟᱹᱜ ᱵᱟᱹᱦᱩᱧ ᱧᱟᱢ ᱞᱮᱠᱚ ᱠᱷᱟᱱ, ᱛᱤᱱᱟᱹᱜ ᱢᱚᱡᱽ ᱵᱟᱹᱦᱩᱧ ᱧᱟᱢ ᱞᱮᱠᱷᱟᱱ ᱢᱚᱡᱽ ᱦᱩᱭᱩᱜᱼᱟ᱾ ᱟᱨ ᱚᱞᱚᱜ ᱯᱟᱲᱦᱟᱜ ᱠᱚᱲᱟ ᱠᱚ ᱦᱩᱫᱤᱥ ᱫᱟ ᱛᱤᱥ ᱱᱚᱠᱨᱤᱧ ᱧᱟᱢᱟ, ᱟᱨ ᱱᱚᱠᱨᱤ ᱵᱟᱞᱟ ᱦᱩᱫᱤᱥ ᱫᱟ ᱤᱧ ᱨᱮᱱ ᱜᱤᱫᱽᱨᱟᱹ ᱚᱠᱟᱴᱟᱜ ᱥᱠᱩᱞ ᱨᱮᱧ ᱯᱟᱲᱦᱟᱣ ᱦᱚᱪᱚᱭᱟ ᱵᱚᱞᱮ ᱱᱚᱠᱨᱤ ᱧᱟᱢᱟ᱾ ᱤᱧᱟᱹᱜ ᱠᱩᱠᱞᱤ ᱠᱟᱱᱟ, ᱟᱢ ᱱᱚᱠᱨᱤ ᱠᱟᱱ ᱪᱟᱦᱮᱢ ᱪᱟᱹᱠᱨᱤ ᱠᱟᱱ, ᱡᱟᱹᱨᱩᱨᱤ ᱵᱟᱹᱱᱩᱜᱼᱟ ᱡᱮ ᱵᱚᱞᱮ ᱟᱢᱨᱮᱱ ᱜᱤᱫᱽᱨᱟᱹ ᱚᱱᱟ ᱱᱚᱠᱨᱤ ᱧᱟᱢᱟ, ᱞᱮᱠᱤᱱ ᱤᱧ 100% ᱜᱟᱨᱮᱱᱴᱤ ᱢᱮᱱᱟᱜ ᱛᱤᱧᱟ, ᱟᱜᱟᱨ ᱟᱢᱟᱜ ᱡᱩᱢᱤ ᱡᱟᱭᱜᱟᱢ ᱵᱟᱧᱪᱟᱣ ᱞᱮᱠᱷᱟᱡ ᱟᱢᱨᱮᱱ ᱜᱤᱫᱽᱨᱟᱹ ᱫᱚᱭ ᱧᱟᱢ ᱜᱮᱭᱟ᱾ ᱧᱟᱢᱟᱭ ᱥᱮ ᱵᱟᱝ ᱟᱢᱨᱮᱱ ᱜᱤᱫᱽᱨᱟᱹ? ᱟᱢᱟᱜ ᱱᱚᱠᱨᱤ ᱧᱟᱢᱟ ᱥᱮ ᱵᱟᱭ ᱧᱟᱢᱟ, ᱱᱚᱣᱟ ᱨᱮᱱᱟᱜ ᱠᱳᱭ ᱜᱟᱨᱮᱱᱴᱤ ᱵᱟᱹᱱᱩᱜᱼᱟ, ᱞᱮᱠᱤᱱ ᱵᱟᱵᱟᱣᱟᱜ ᱧᱟᱢᱟ᱾ ᱡᱟᱦᱟᱸ ᱛᱤᱱᱟᱹᱜ ᱩᱱᱤ ᱵᱤᱫᱮᱥ ᱨᱮ ᱛᱟᱦᱮᱱ ᱠᱟᱱ, ᱡᱟᱦᱟᱸ ᱛᱤᱱᱟᱹᱜ ᱡᱟᱦᱟᱸ ᱨᱮᱜᱮ ᱛᱟᱦᱮᱱ ᱠᱟᱱ, ᱞᱟᱹᱴᱩ ᱠᱟᱛᱮ ᱟᱹᱛᱩ ᱛᱮ ᱦᱤᱡᱩᱜᱼᱟ ᱟᱨ ᱟᱹᱛᱩ ᱦᱚᱲ ᱠᱚ ᱢᱮᱱᱟ, "ᱦᱮᱸ, ᱱᱩᱭ ᱨᱮᱱ ᱠᱚᱲᱟ ᱠᱟᱱᱟᱭ, ᱱᱚᱣᱟ ᱡᱟᱭᱜᱟ ᱫᱚ ᱱᱩᱭᱟᱜ ᱠᱟᱱᱟ᱾" ᱞᱮᱠᱤᱱ ᱚᱱᱟ ᱱᱚᱠᱨᱤ ᱫᱚ ᱡᱟᱹᱨᱩᱨᱤ ᱵᱟᱹᱱᱩᱜᱼᱟ ᱵᱚᱞᱮ ᱧᱟᱢ ᱜᱮᱭᱟ, ᱞᱮᱠᱤᱱ ᱵᱟᱵᱟ ᱡᱟᱭᱜᱟ ᱫᱚ ᱧᱟᱢ ᱜᱮᱭᱟ, 100% ᱧᱟᱢᱟ᱾ ᱚᱱᱟ ᱤᱭᱟᱹᱛᱮ ᱡᱚᱛᱚᱣᱟᱜ ᱟᱵᱚ ᱴᱷᱮᱱ ᱜᱮ ᱢᱮᱱᱟᱜᱼᱟ᱾ ᱚᱱᱟᱛᱤᱧ ᱢᱮᱱᱟ, ᱮᱵᱷᱮᱱᱚᱜ ᱢᱟᱵᱚᱱ, ᱜᱟᱱᱰᱚᱱᱚᱜ ᱢᱟᱵᱚᱱ, ᱟᱨ ᱱᱚᱣᱟ ᱮᱵᱷᱮᱱ ᱟᱠᱷᱲᱟ ᱡᱟᱜᱚᱨ ᱵᱟᱹᱭᱥᱤ ᱛᱤᱦᱤᱧ᱾ ᱟᱪᱪᱷᱟ, ᱢᱤᱫ ᱠᱟᱛᱷᱟᱧ ᱨᱚᱲᱟ, ᱟᱵᱚᱣᱟᱜ ᱥᱚᱢᱟᱡᱽ ᱨᱮ ᱱᱤᱛ ᱦᱟᱹᱵᱤᱡ ᱯᱮ ᱧᱮᱞ ᱠᱟᱫᱟ, ᱟᱭᱢᱟ ᱰᱷᱮᱨ ᱥᱚᱝᱜᱚᱴᱷᱚᱱ ᱵᱮᱱᱟᱣ ᱠᱟᱱᱟ, ᱞᱮᱠᱤᱱ ᱚᱠᱟᱴᱟᱜ ᱥᱚᱝᱜᱚᱴᱷᱚᱱ ᱦᱚᱸ ᱡᱟᱭᱜᱟ ᱨᱮ ᱯᱷᱮᱰ ᱠᱟᱛᱮ ᱵᱟᱭ ᱠᱟᱹᱢᱤ ᱠᱟᱫᱟ᱾ ᱚᱠᱟᱴᱟᱜ ᱥᱚᱝᱜᱚᱴᱷᱚᱱ ᱦᱚᱸ ᱵᱟᱝ, ᱚᱠᱚᱭᱟᱜ ᱡᱟᱭᱜᱟ ᱦᱚᱸ ᱵᱟᱭ ᱵᱟᱧᱪᱟᱣ ᱠᱟᱫᱟ᱾ ᱛᱮᱦᱮᱧ ᱢᱟᱹᱡᱷᱤ ᱯᱟᱨᱜᱟᱱᱟ ᱵᱟᱹᱭᱥᱤ, ᱛᱮᱦᱮᱧ ᱦᱟᱱᱟ ᱵᱟᱹᱭᱥᱤ, ᱛᱮᱦᱮᱧ ᱱᱚᱣᱟ ᱵᱟᱹᱭᱥᱤ, ᱛᱮᱦᱮᱧ ᱦᱟᱱᱠᱩ ᱵᱟᱹᱭᱥᱤ, ᱛᱮᱦᱮᱧ ᱱᱩᱠᱩ ᱥᱚᱝᱜᱚᱴᱷᱚᱱ, ᱥᱚᱝᱜᱚᱴᱷᱚᱱ ᱠᱚ ᱵᱮᱱᱟᱣᱟ ᱟᱨ ᱦᱚᱲ ᱠᱚ ᱟᱹᱭᱩᱨ ᱠᱚᱣᱟ ᱡᱷᱩᱞᱩᱢ ᱡᱷᱩᱞᱩᱢ, ᱟᱨ ᱜᱟᱯᱟ ᱫᱤᱱ ᱯᱚᱭᱥᱟ ᱠᱚ ᱟᱛᱟᱝᱟ ᱟᱨ ᱟᱵᱚᱨᱮᱱ ᱦᱚᱲ ᱫᱚ ᱥᱤᱛᱩᱝ ᱨᱮ ᱡᱷᱟᱹᱱᱰᱤ ᱜᱚᱜ ᱠᱟᱛᱮ ᱠᱚ ᱠᱩᱪᱩᱲ ᱦᱚᱪᱚ ᱠᱚᱣᱟ, ᱡᱤᱱᱫᱟᱵᱟᱫ, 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 ᱡᱤᱱᱫᱟᱵᱟᱫ᱾ ᱦᱮᱸ ᱥᱮ ᱵᱟᱝ? ᱛᱤᱱᱟᱹᱜ ᱥᱚᱝᱜᱚᱴᱷᱚᱱ ᱵᱮᱱᱟᱜ ᱠᱟᱱᱟ, ᱦᱚᱲ ᱠᱚ ᱡᱟᱨᱣᱟ ᱠᱚᱣᱟ ᱟᱨ ᱯᱚᱭᱥᱟ ᱠᱚ ᱟᱛᱟᱝᱟ ᱟᱨ ᱠᱚ ᱨᱟᱡᱽᱱᱤᱛᱤ ᱠᱟ᱾ ᱤᱧᱟᱹᱜ ᱢᱤᱫᱴᱮᱡ ᱠᱟᱛᱷᱟ ᱫᱤᱥᱟᱹ ᱫᱚᱦᱚ ᱠᱟᱜ ᱯᱮ, ᱢᱤᱫᱴᱮᱱ ᱱᱮᱛᱟ ᱦᱚᱸ ᱟᱵᱚᱣᱟᱜ ᱡᱩᱢᱤ ᱡᱟᱭᱜᱟ ᱵᱟᱠᱚ ᱵᱟᱧᱪᱟᱣ ᱫᱟᱲᱮᱭᱟᱜᱼᱟ, ᱵᱟᱠᱚ ᱵᱟᱧᱪᱟᱣᱟ᱾ ᱟᱜᱟᱨ ᱡᱩᱢᱤ ᱵᱟᱧᱪᱟᱣ ᱞᱟᱹᱜᱤᱫ, ᱡᱟᱭᱜᱟ ᱵᱟᱧᱪᱟᱣ ᱞᱟᱹᱜᱤᱫ ᱡᱟᱦᱟᱸ ᱛᱤᱥ ᱟᱯᱮ ᱱᱮᱛᱟ, ᱡᱟᱦᱟᱸᱭ ᱜᱮ ᱡᱚᱱᱯᱨᱚᱛᱤᱱᱤᱫᱷᱤ ᱱᱮᱛᱟ ᱠᱚ ᱜᱚᱲᱚ ᱟᱠᱟᱫ ᱯᱮ ᱠᱷᱟᱡ, ᱞᱟᱹᱭ ᱛᱟᱵᱚᱱ ᱯᱮ᱾ ᱡᱟᱦᱟᱱᱟᱜ ᱡᱟᱭᱜᱟ ᱵᱟᱧᱪᱟᱣ ᱞᱟᱹᱜᱤᱫ ᱯᱮ ᱧᱮᱞ ᱟᱠᱟᱫ ᱠᱷᱟᱡ, ᱞᱟᱹᱭ ᱛᱟᱵᱚᱱ ᱯᱮ᱾ ᱦᱮᱸ, ᱩᱱᱨᱮ ᱪᱟᱞᱟᱜᱼᱟ, ᱫᱩᱲᱩᱵᱚᱜᱼᱟᱭ, ᱵᱷᱚᱨᱟ ᱴᱟᱠᱟ ᱠᱚ ᱮᱢᱟᱭᱟ ᱫᱮᱭᱟ ᱥᱮᱫ ᱠᱷᱚᱡ ᱟᱨ ᱧᱤᱨ ᱵᱟᱹᱜᱤ ᱦᱚᱴᱚᱣᱟᱜᱼᱟ᱾ ᱟᱫᱚ ᱚᱱᱟᱛᱮ ᱡᱟᱭᱜᱟ ᱡᱩᱢᱤ ᱟᱵᱚ ᱛᱮ ᱵᱟᱧᱪᱟᱣ ᱦᱩᱭᱩᱜ ᱛᱟᱵᱚᱱᱟ᱾ ᱥᱮᱫᱟᱭ ᱦᱚᱲ ᱞᱟᱹᱲᱦᱟᱹᱭ ᱞᱮᱱᱟ ᱠᱚ ᱡᱩᱢᱤ ᱞᱟᱹᱜᱤᱫ, ᱥᱮᱫᱟᱭ ᱦᱚᱲ ᱢᱟᱜ ᱜᱚᱡ ᱦᱚᱪᱚ ᱞᱮᱱᱟ ᱠᱚ ᱡᱩᱢᱤ ᱞᱟᱹᱜᱤᱫ, ᱥᱮᱫᱟᱭ ᱦᱚᱲ ᱴᱷᱩ ᱜᱚᱡ ᱦᱚᱪᱚ ᱞᱮᱱᱟ ᱠᱚ ᱡᱩᱢᱤ ᱞᱟᱹᱜᱤᱫ, ᱥᱮᱫᱟᱭ ᱦᱚᱲ ᱨᱮᱸᱜᱮᱡ ᱛᱮᱠᱚ ᱜᱚᱡ ᱦᱚᱪᱚ ᱞᱮᱫ ᱠᱚᱣᱟ ᱛᱚᱞ ᱠᱟᱛᱮ, ᱥᱮᱫᱟᱭ ᱦᱚᱲ ᱠᱤᱪᱨᱤᱡ ᱦᱚᱨᱚᱜ ᱨᱮᱱᱟᱜ ᱚᱫᱷᱤᱠᱟᱨ ᱵᱟᱠᱚ ᱮᱢᱟ ᱠᱚ ᱠᱟᱱ ᱛᱟᱦᱮᱱᱟ᱾ ᱢᱮᱱᱮᱫ ᱛᱟᱦᱮᱱᱟ ᱠᱚ, "ᱟᱯᱮ ᱫᱚᱯᱮ ᱟᱹᱫᱤᱵᱟᱹᱥᱤ ᱠᱟᱱᱟ, ᱱᱤᱪ ᱡᱟᱹᱛ ᱠᱟᱱᱟ ᱯᱮ, ᱟᱯᱮ ᱫᱚ ᱵᱤᱱᱟᱹ ᱠᱤᱪᱨᱤᱡ ᱛᱮ ᱛᱟᱦᱮᱱ ᱯᱮ᱾" ᱥᱮᱫᱟᱭ ᱟᱵᱚᱨᱮᱱ ᱦᱚᱲ ᱵᱤᱱᱟᱹ ᱠᱤᱪᱨᱤᱡ ᱛᱮᱦᱚᱸ ᱠᱚ ᱫᱚᱦᱚ ᱞᱮᱫ ᱠᱚᱣᱟ᱾ ᱞᱮᱠᱤᱱ ᱱᱤᱛ ᱦᱚᱸ ᱟᱵᱚ ᱚᱱᱟ ᱥᱛᱷᱤᱛᱤ ᱨᱮᱜᱮ ᱢᱮᱱᱟᱜ ᱵᱚᱱᱟ᱾ ᱛᱮᱦᱮᱧ ᱟᱵᱚᱨᱮᱱ ᱚᱞᱚᱜ ᱯᱟᱲᱦᱟᱜ ᱠᱩᱲᱤ ᱢᱮᱱᱮᱫ ᱠᱟᱱᱟ ᱠᱚ, "ᱤᱧ ᱫᱚᱧ ᱚᱞ ᱯᱟᱲᱦᱟᱣᱱᱟ, ᱤᱧ ᱫᱚ ᱦᱚᱲ ᱠᱚᱲᱟ ᱴᱷᱮᱱ ᱵᱟᱹᱧ ᱨᱚᱲᱟ, ᱤᱧ ᱫᱚ ᱫᱤᱠᱩ ᱴᱷᱮᱱ ᱤᱧ ᱡᱟᱶᱟᱭᱚᱜᱼᱟ, ᱪᱮᱫᱟᱜ ᱫᱚ ᱩᱱᱠᱩ ᱴᱷᱮᱱ ᱯᱚᱭᱥᱟ ᱢᱮᱱᱟᱜᱼᱟ᱾" ᱟᱫᱚ ᱚᱱᱟᱛᱤᱧ ᱢᱮᱱᱟ, ᱛᱮᱦᱮᱧ ᱟᱵᱚᱣᱟᱜ ᱵᱤᱨ ᱵᱩᱨᱩ ᱦᱚᱸ ᱪᱮᱫ ᱞᱮᱠᱟ ᱠᱚ ᱜᱮᱞᱮᱡ ᱪᱟᱵᱟᱭᱮᱫ ᱠᱟᱱᱟ᱾ ᱛᱮᱦᱮᱧ ᱥᱟᱦᱮᱵᱽᱜᱚᱸᱡᱽ ᱡᱮᱞᱟ ᱨᱮᱱᱟᱜ ᱛᱤᱱᱟᱹᱜ ᱵᱩᱨᱩ ᱢᱮᱱᱟᱜᱼᱟ, ᱡᱚᱛᱚ ᱜᱮᱞᱮᱡ ᱪᱟᱵᱟᱜ ᱠᱟᱱᱟ, ᱡᱚᱛᱚ ᱠᱚ ᱜᱮᱞᱮᱡ ᱪᱟᱵᱟᱭᱮᱫ ᱠᱟᱱᱟ᱾ ᱛᱮᱦᱮᱧ ᱟᱞᱩᱵᱮᱰᱟ ᱣᱟᱞᱟ ᱠᱚᱭᱞᱟ ᱠᱷᱟᱫᱟᱱ, ᱛᱮᱦᱮᱧ ᱞᱟᱞᱢᱟᱴᱤ ᱣᱟᱞᱟ ᱠᱚᱭᱞᱟ ᱠᱷᱟᱫᱟᱱ, ᱟᱨ ᱪᱮᱫ ᱠᱚ ᱢᱮᱱᱟ, विकास क्या है, हम लोग विकास करेंगे, विकास का दूसरा नाम विनाश है। ᱥᱚᱨᱠᱟᱨᱮ ᱢᱮᱱᱫᱟ ᱵᱤᱠᱟᱥᱟ, ᱞᱮᱠᱤᱱ ᱚᱠᱚᱭᱟᱜ ᱡᱟᱭᱜᱟ ᱨᱮ ᱵᱤᱠᱟᱥ ᱦᱩᱭᱩᱜ ᱠᱟᱱᱟ? ᱧᱮᱞ ᱟᱯᱮ, ᱞᱟᱹᱴᱩ ᱞᱟᱹᱴᱩ ᱥᱚᱲᱚᱠ ᱵᱮᱱᱟᱜ ᱠᱟᱱᱟ, ᱦᱚᱲ ᱦᱚᱯᱚᱱᱟᱜ ᱡᱟᱭᱜᱟ ᱠᱷᱮᱛ ᱠᱚ ᱪᱟᱵᱟᱜ ᱠᱟᱱ ᱛᱟᱠᱚᱣᱟ, ᱦᱮᱸ ᱥᱮ ᱵᱟᱝ? ᱞᱟᱹᱴᱩ ᱞᱟᱹᱴᱩ ᱵᱤᱨ ᱵᱩᱨᱩ ᱩᱡᱟᱹᱲᱚᱜ ᱠᱟᱱᱟ, ᱯᱟᱹᱲᱤᱭᱟᱹ ᱠᱚ ᱚᱸᱰᱮ ᱠᱷᱚᱱ ᱠᱚ ᱞᱟᱜᱟᱭᱮᱫ ᱠᱚᱣᱟ᱾ ᱪᱮᱫ ᱞᱮᱠᱟ ᱵᱤᱨ ᱵᱩᱨᱩ ᱠᱷᱚᱱ ᱡᱟᱱᱣᱟᱨ ᱠᱚ ᱟᱫᱚᱜ ᱠᱟᱱᱟ, ᱚᱱᱠᱟ ᱜᱮ ᱟᱵᱚᱣᱟᱜ ᱡᱟᱭᱜᱟ ᱠᱷᱚᱱ ᱟᱵᱚ ᱵᱚᱱ ᱟᱫᱚᱜᱼᱟ᱾ ᱟᱫᱚ ᱟᱵᱚᱱ ᱫᱤᱥᱟᱹ ᱫᱚᱦᱚ ᱠᱟᱜ ᱯᱮ, ᱟᱫᱚ ᱟᱵᱚᱱ 100% ᱵᱚᱱ ᱟᱫᱚᱜᱼᱟ, ᱟᱜᱟᱨ ᱵᱟᱵᱩ ᱡᱟᱜᱽᱨᱩᱠ ᱞᱮᱱᱠᱷᱟᱱ᱾ ᱦᱮᱸ, ᱡᱟᱜᱽᱨᱩᱠ ᱞᱮᱱᱠᱷᱟᱱ ᱵᱚᱱ ᱵᱟᱧᱪᱟᱜᱼᱟ᱾ ᱞᱮᱠᱤᱱ ᱛᱮᱦᱮᱧ ᱦᱚᱲ ᱪᱮᱫ ᱨᱮ ᱢᱮᱱᱟᱜ ᱵᱚᱱᱟ? ᱦᱳᱭ, ᱱᱩᱭ ᱫᱚ JMM ᱵᱟᱞᱟ ᱠᱟᱱᱟ, ᱡᱷᱩᱴᱩᱝ ᱡᱷᱩᱴᱩᱝ ᱫᱮᱞᱟ ᱡᱷᱟᱹᱱᱰᱤ ᱜᱚᱜ, ᱫᱮᱞᱟ ᱦᱳᱭ ᱡᱷᱟᱹᱱᱰᱤ ᱜᱚᱜ ᱛᱟᱵᱚᱱ ᱯᱮ, ᱫᱮᱞᱟ ᱵᱚᱱ ᱫᱩᱢᱠᱟ ᱛᱮ, ᱡᱤᱱᱫᱟᱵᱟᱫ, ᱡᱤᱱᱫᱟᱵᱟᱫ᱾ ᱦᱳᱭ, ᱱᱩᱭ BJP ᱵᱟᱞᱟ, ᱫᱮᱞᱟ ᱵᱚᱱ ᱥᱟᱦᱮᱵᱽᱜᱚᱸᱡᱽ ᱛᱮ, ᱰᱩᱵᱩ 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 ᱰᱩᱵᱩ, ᱡᱤᱱᱫᱟᱵᱟᱫ, ᱡᱤᱱᱫᱟᱵᱟᱫ᱾ ᱦᱳᱭ, ᱱᱩᱭ ᱤᱥᱟᱹᱭ ᱠᱟᱱᱟ᱾ ᱮᱭ ᱱᱩᱭ ᱵᱤᱫᱤᱱ ᱦᱚᱲ, ᱵᱤᱫᱤᱱ ᱦᱚᱲ᱾ ᱟᱵᱚ ᱫᱚ ᱫᱷᱚᱨᱚᱢ ᱟᱨ ᱨᱟᱡᱽᱱᱤᱛᱤ ᱨᱮᱠᱚ ᱞᱟᱹᱲᱦᱟᱹᱭ ᱦᱚᱪᱚ ᱠᱮᱫ ᱵᱚᱱᱟ᱾ ᱟᱨ ᱵᱟᱹᱭ ᱵᱟᱹᱭ ᱛᱮ ᱪᱮᱫ ᱞᱮᱠᱟ ᱟᱵᱚᱨᱮᱱ ᱜᱤᱫᱽᱨᱟᱹ ᱡᱟᱦᱟᱸᱴᱟᱜ ᱠᱟᱹᱭᱫᱟᱹ ᱥᱟᱵ ᱞᱮᱠᱷᱟᱡ, ᱡᱟᱦᱟᱸᱴᱟᱜ ᱵᱟᱹᱲᱤᱡ ᱡᱤᱱᱤᱥ ᱮ ᱥᱟᱵ ᱞᱮᱠᱷᱟᱡ, ᱡᱚᱨ ᱢᱚᱴᱮᱢ ᱠᱚᱭᱟ ᱵᱟᱝ, ᱜᱤᱫᱽᱨᱟᱹ ᱜᱩᱲᱫᱟᱹ ᱜᱩᱲᱫᱟᱹ ᱛᱮᱠᱚ ᱨᱟᱜᱟ᱾ ᱦᱮᱸ ᱥᱮ ᱵᱟᱝ? ᱜᱤᱫᱽᱨᱟᱹ ᱡᱟᱦᱟᱱᱟᱜ ᱵᱟᱹᱲᱤᱡ ᱥᱟᱢᱟᱱᱮ ᱠᱚᱭ ᱠᱮᱫᱟ ᱟᱨ ᱜᱟᱛᱮ ᱵᱟᱹᱱᱩᱜ ᱱᱟ ᱵᱟᱝ, ᱟᱢ ᱨᱮᱡᱮᱭᱟ, ᱜᱩᱲᱫᱟᱹ ᱜᱩᱲᱫᱟᱹ ᱛᱮ ᱨᱟᱜᱟ᱾ ᱟᱫᱚ ᱚᱱᱟᱛᱮ ᱪᱮᱫ ᱮᱢ ᱪᱤᱠᱟᱹᱭᱟ? ᱵᱟᱹᱭ ᱵᱟᱹᱭ ᱛᱮ ᱚᱱᱟ ᱵᱟᱹᱲᱤᱡ ᱥᱟᱢᱟᱱᱮᱢ ᱩᱠᱩᱭᱟ ᱠᱟᱹᱭᱫᱟᱹ, ᱟᱨ ᱵᱟᱹᱭ ᱵᱟᱹᱭ ᱛᱮ ᱪᱮᱫ ᱪᱚᱢ ᱥᱟᱵ ᱤᱫᱤ ᱠᱮᱫᱟ᱾ ᱟᱨ ᱜᱤᱫᱽᱨᱟᱹ ᱦᱚᱸ ᱚᱱᱟ